ᱥᱟᱱᱟᱢ ᱠᱚᱜᱮ ᱡᱚᱦᱟᱨ᱾ ᱟᱥᱚᱜ ᱠᱟᱹᱱᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱱᱟᱯᱟᱭ ᱛᱟᱦᱮᱸ ᱨᱮᱱᱟᱜ ᱜᱮ ᱠᱟᱛᱷᱟ, ᱯᱷᱟᱹᱜᱩᱱ ᱵᱚᱸᱜᱟ ᱵᱚᱞᱚ ᱟᱠᱟᱱᱟ ᱡᱮ᱾ ᱫᱟᱨᱮ ᱰᱟᱹᱨ ᱨᱮ ᱱᱟᱱᱟ ᱦᱩᱱᱟᱹᱨ ᱵᱟᱦᱟ ᱯᱷᱩᱴᱟᱹᱣ ᱟᱠᱟᱱᱟ᱾ ᱵᱟᱞᱮ ᱥᱟᱠᱟᱢ ᱫᱟᱱᱟᱝ ᱨᱮ ᱠᱩᱭᱞᱤ ᱪᱮᱬᱮ ᱦᱚᱸᱭ ᱠᱩᱦᱩ ᱡᱚᱝ ᱠᱟᱱᱟ᱾ ᱟᱨ ᱱᱚᱣᱟ ᱠᱚ ᱥᱟᱶᱛᱮ ᱯᱷᱟᱹᱜᱩᱱ ᱵᱚᱸᱜᱟᱭ ᱟᱹᱜᱩ ᱥᱮᱴᱮᱨ ᱟᱠᱟᱫᱟ ᱟᱵᱚᱣᱟᱜ ᱢᱤᱫᱴᱟᱝ ᱢᱟᱨᱟᱝ ᱯᱚᱨᱚᱵᱽ ᱵᱟᱦᱟ᱾ ᱱᱤᱭᱟᱹ ᱚᱠᱛᱚ ᱢᱤᱫᱴᱟᱝ ᱫᱩᱠᱷᱟᱹᱞᱤ ᱢᱟᱹᱱᱢᱤᱭᱟᱜ ᱢᱚᱱᱮ ᱡᱤᱣᱤ ᱨᱮᱦᱚᱸ ᱨᱟᱹᱥᱠᱟᱹ ᱥᱟᱲᱮᱨᱚᱜᱼᱟ᱾ ᱟᱨ ᱱᱚᱣᱟ ᱨᱟᱹᱥᱠᱟᱹ ᱜᱮ ᱟᱯᱮ ᱥᱟᱱᱟᱢ ᱠᱚ ᱥᱟᱞᱟᱜ ᱦᱟᱹᱴᱤᱧ ᱞᱟᱹᱜᱤᱫ ᱤᱧ ᱢᱤᱫᱴᱟᱝ ᱵᱟᱦᱟ ᱥᱮᱨᱮᱧ ᱥᱟᱯᱲᱟᱣ ᱠᱟᱛᱮ ᱤᱧ ᱦᱮᱡ ᱟᱠᱟᱱᱟ᱾ ᱱᱚᱣᱟ ᱥᱮᱨᱮᱧ ᱫᱚ ᱤᱧ ᱜᱚᱜᱚ ᱤᱧᱮ ᱥᱮᱬᱟ ᱟᱠᱟᱫᱤᱧᱟ᱾ ᱟᱨ ᱱᱤᱭᱟᱹ ᱦᱚᱸᱭ ᱢᱮᱱ ᱠᱟᱫᱤᱧᱟ, ᱱᱚᱣᱟ ᱥᱮᱨᱮᱧ ᱫᱚ ᱟᱹᱰᱤ ᱢᱟᱨᱟᱝᱟ, ᱢᱮᱱᱠᱷᱟᱱ ᱚᱸᱰᱮ ᱠᱷᱚᱱᱟᱜ ᱜᱮ ᱮᱠᱷᱮᱱ ᱯᱮ ᱠᱚᱞᱤ ᱥᱮᱨᱮᱧ ᱤᱧ ᱟᱯᱮ ᱠᱚ ᱛᱟᱞᱟᱨᱮ ᱥᱮᱨᱮᱧ ᱠᱟᱛᱮᱧ ᱟᱸᱡᱚᱢ ᱟᱯᱮᱭᱟ᱾ ᱡᱚᱛᱚ ᱦᱚᱲ ᱜᱮᱵᱚᱱ ᱵᱟᱲᱟᱭᱟ ᱵᱟᱦᱟ ᱥᱮᱨᱮᱧ ᱫᱚ ᱟᱹᱰᱤ ᱡᱚᱴᱤᱞ ᱜᱮᱭᱟ, ᱟᱨ ᱤᱧ ᱢᱟ ᱥᱮᱨᱮᱧ ᱯᱟᱹᱨᱩᱠᱷᱤᱭᱟᱹ ᱢᱟ ᱵᱟᱝ ᱠᱟᱹᱱᱟᱹᱧ, ᱛᱚ ᱚᱱᱟ ᱦᱚᱛᱮᱡ ᱛᱮ ᱤᱧ ᱫᱚ ᱵᱷᱟᱜᱮ ᱴᱷᱤᱠ ᱵᱟᱦᱟ ᱥᱮᱨᱮᱧ ᱦᱚᱸ ᱵᱟᱹᱧ ᱥᱮᱨᱮᱧ ᱫᱟᱲᱮᱭᱟᱜᱼᱟ᱾ ᱟᱨ ᱡᱩᱫᱤ ᱡᱟᱦᱟᱱᱟᱜ ᱵᱷᱩᱞ ᱠᱚ ᱦᱩᱭᱩᱜ ᱛᱤᱧᱟ, ᱛᱚ ᱟᱯᱮᱨᱮᱱ ᱜᱤᱫᱽᱨᱟᱹ, ᱟᱯᱮᱨᱮᱱ ᱢᱤᱥᱨᱟ ᱢᱚᱱᱮ ᱠᱟᱛᱮ ᱯᱮ ᱤᱠᱟᱹ ᱠᱟᱹᱧᱟ ᱯᱮ᱾ ᱛᱚ ᱪᱚᱞᱚ, ᱥᱮᱨᱮᱧ ᱵᱚᱱ ᱮᱛᱚᱦᱚᱵ ᱞᱮᱜᱮ᱾ ᱡᱟᱦᱮᱨᱟ ᱢᱟ ᱡᱟᱦᱮᱨᱟ, ᱡᱟ ᱜᱚᱸᱥᱟᱭᱟ ᱫᱷᱤᱨᱤ ᱜᱷᱩᱴᱩ ᱡᱟᱦᱮᱨᱟ᱾ ᱢᱟᱰᱮᱨᱟ ᱢᱟ ᱢᱟᱰᱮᱨᱟ, ᱡᱟ ᱜᱚᱸᱥᱟᱭᱟ ᱡᱩᱨᱤ ᱥᱟᱨᱡᱚᱢ ᱫᱟᱨᱮ ᱵᱩᱴᱟᱹ ᱢᱟᱰᱮᱨᱟ᱾ ᱚᱠᱚᱭ ᱜᱩᱨᱩ ᱧᱩᱛᱩᱢ ᱛᱮ, ᱡᱟ ᱜᱚᱸᱥᱟᱭᱟ ᱥᱟᱺᱰᱤ ᱥᱤᱢᱮ ᱜᱩᱨᱩ ᱵᱷᱤᱸᱫᱟᱹᱲᱮ᱾ ᱚᱠᱚᱭ ᱜᱩᱨᱩ ᱧᱩᱛᱩᱢ ᱛᱮ, ᱡᱟ ᱜᱚᱸᱥᱟᱭᱟ ᱦᱮᱲᱟᱜ ᱥᱤᱢᱮ ᱜᱩᱨᱩ ᱵᱷᱤᱸᱫᱟᱹᱲᱮ᱾ ᱢᱟᱨᱟᱝ ᱵᱩᱨᱩ ᱧᱩᱛᱩᱢ ᱛᱮ, ᱡᱟ ᱜᱚᱸᱥᱟᱭᱟ ᱥᱟᱺᱰᱤ ᱥᱤᱢᱮ ᱜᱩᱨᱩ ᱵᱷᱤᱸᱫᱟᱹᱲᱮ᱾ ᱡᱟᱦᱮᱨ ᱮᱨᱟ ᱧᱩᱛᱩᱢ ᱛᱮ, ᱡᱟ ᱜᱚᱸᱥᱟᱭ ᱦᱮᱲᱟ ᱥᱤᱢᱮ ᱜᱩᱨᱩ ᱵᱷᱤᱸᱫᱟᱹᱲᱮ᱾ ᱡᱚᱦᱟᱨ᱾